One, two, three. ᱵᱟᱹᱵᱩ ᱫᱚ ᱟᱨᱚ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱠᱮᱫ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱱᱚᱜᱼᱚᱭ ᱧᱮᱞ ᱛᱟᱵᱚᱱ ᱯᱮ ᱤᱧ ᱥᱟᱶᱛᱮ ᱚᱠᱚᱭ ᱢᱮᱱᱟᱭᱟ᱾ ᱱᱚᱜᱼᱚᱭ, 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 ᱱᱚᱜᱼᱚᱭ ᱧᱮᱞ ᱛᱟᱵᱚᱱ ᱯᱮ᱾ ᱪᱮᱫ ᱥᱟᱵ ᱟᱠᱟᱫ ᱧᱮᱞ ᱛᱟᱵᱚᱱ ᱯᱮ᱾ ᱢᱟᱱᱮ ᱦᱟᱛᱟᱨᱟᱜ ᱢᱤᱫᱴᱟᱝ ᱧᱟᱢ ᱟᱠᱟᱫ, ᱩᱱᱤ ᱟᱲᱟᱜ ᱜᱮ ᱵᱟᱭ ᱟᱲᱟᱜᱮᱜᱼᱟ᱾ ᱢᱮᱛᱟᱭ ᱠᱟᱹᱱᱟᱹᱧ, "ᱫᱮ, ᱫᱮ, ᱫᱮ", ᱚᱱᱟ ᱥᱟᱵ ᱨᱮᱜᱮ ᱢᱮᱱᱟᱭᱟ᱾ ᱟᱨ ᱱᱤᱛᱚᱜ ᱡᱮᱦᱮᱛᱩ ᱤᱧ ᱱᱤᱛᱚᱜ ᱵᱨᱮᱠᱯᱷᱟᱥᱴ ᱟᱹᱜᱩ ᱠᱟᱹᱧ ᱤᱧ ᱞᱟᱹᱜᱤᱫ, ᱚᱱᱟ ᱧᱮᱞ ᱧᱟᱢ ᱟᱠᱟᱫ, ᱚᱱᱟ ᱠᱷᱟᱹᱛᱤᱨ ᱦᱮᱡ ᱥᱮᱴᱮᱨ ᱟᱠᱟᱱᱟᱭ᱾ ᱢᱟᱢᱟ, ᱡᱚᱢᱟᱢ ᱱᱚᱣᱟ? ᱦᱮᱸ᱾ ᱡᱚᱢᱟᱢ? ᱛᱚ ᱚᱱᱟ ᱫᱮ, ᱚᱱᱟ ᱫᱚᱦᱚ ᱠᱟᱜ ᱞᱮᱜᱤᱧ, ᱯᱚᱨᱮ ᱛᱮ ᱟᱵᱟᱨ ᱠᱷᱮᱞᱟᱢ᱾ ᱫᱮ, ᱫᱚᱦᱚ ᱠᱟᱜ ᱞᱮᱜᱤᱧ ᱫᱮ᱾ ᱩᱱᱤ ᱟᱲᱟᱜ ᱜᱮ ᱵᱟᱭ ᱟᱲᱟᱜᱮᱜᱼᱟ, ᱟᱨ ᱤᱧ ᱢᱟ ᱵᱚᱛᱚᱨ ᱜᱮ ᱧᱮᱞᱮᱧ, ᱯᱩᱨᱟᱹ ᱫᱷᱟᱨ ᱜᱮᱭᱟ ᱚᱱᱟ᱾ ᱟᱨ ᱟᱡ ᱵᱟᱵᱟ ᱠᱤ ᱤᱧ ᱧᱮᱞ ᱟᱠᱟᱫᱤᱧᱟ ᱦᱟᱱᱮ, ᱦᱟᱱᱮ, ᱦᱟᱱᱮ᱾ ᱩᱱᱤ ᱪᱮᱠᱟ ᱴᱨᱟᱭᱮᱜᱼᱟᱭ᱾ ᱢᱟᱢᱟ, ᱵᱟᱡᱟᱜ ᱟᱢ᱾ ᱪᱮᱫ ᱢᱮᱛᱟᱭᱟᱹᱧ, ᱤᱧ ᱦᱚᱸ ᱵᱟᱝ ᱵᱩᱡᱽ ᱫᱟᱲᱮᱭᱟᱜ ᱠᱟᱹᱱᱟᱹᱧ᱾ ᱚᱱᱟ ᱡᱩᱫᱤ ᱨᱮᱡ ᱠᱟᱹᱱᱟᱹᱧ, ᱛᱚᱠᱷᱚᱱ ᱫᱚ ᱦᱩᱲᱤᱡ ᱟᱭ᱾ ᱛᱚ ᱵᱟᱹᱭ ᱵᱟᱹᱭ ᱛᱮ ᱵᱷᱩᱞᱟᱹ ᱵᱷᱩᱞᱟᱹ ᱛᱮ ᱚᱱᱟ ᱦᱟᱛᱟᱣ ᱦᱩᱭᱩᱜᱼᱟ ᱱᱟᱦᱟᱜ᱾ ᱱᱤᱛᱚᱜ ᱚᱱᱟ ᱨᱮᱜᱮ ᱠᱷᱮᱞ ᱵᱟᱭ ᱠᱟᱱᱟ, ᱧᱮᱞ ᱛᱟᱵᱚᱱ ᱯᱮ᱾ ᱢᱟᱱᱮ ᱟᱡᱟᱜ ᱠᱷᱮᱞᱱᱟ ᱠᱚ ᱡᱷᱚᱛᱚ ᱚᱸᱰᱮ ᱢᱮᱱᱟᱜᱼᱟ, ᱚᱱᱟ ᱠᱚᱫᱚ ᱫᱚᱦᱚ ᱠᱟᱛᱮ ᱱᱤᱛᱚᱜ ᱱᱚᱜᱼᱚᱭ ᱢᱤᱫᱴᱟᱝ ᱠᱷᱮᱞᱱᱟ ᱧᱟᱢ ᱟᱠᱟᱱ᱾ ᱢᱟᱱᱮ ᱡᱚᱛᱚᱭ ᱵᱮᱥ ᱵᱮᱥ ᱠᱷᱮᱞᱱᱟ ᱠᱤᱨᱤᱧ ᱞᱮᱠᱷᱟᱱ ᱦᱚᱸ ᱱᱩᱭ ᱫᱚ ᱚᱱᱟ ᱩᱛ ᱯᱟᱴᱟᱝ ᱡᱤᱱᱤᱥ ᱠᱚᱜᱮ ᱥᱟᱞᱟᱜ ᱜᱮ ᱠᱷᱮᱞ ᱜᱮᱭᱟᱭ᱾ ᱟᱨ ᱛᱮᱦᱮᱧᱟᱜ ᱵᱨᱮᱠᱯᱷᱟᱥᱴ ᱨᱮ ᱱᱚᱜᱼᱚᱭ ᱟᱹᱜᱩ ᱠᱟᱹᱧ, ᱱᱚᱣᱟ ᱫᱚ ᱛᱟᱦᱮᱸ ᱞᱮᱱᱟ ᱦᱚᱞᱟ ᱨᱮᱱᱟᱜ ᱨᱩᱴᱤ ᱟᱨ ᱥᱟᱶᱛᱮ ᱦᱚᱞᱟ ᱨᱮᱱᱟᱜ ᱜᱮ ᱟᱹᱞᱩ ᱵᱷᱟᱡᱟ ᱛᱟᱦᱮᱸ ᱞᱮᱱᱟ, ᱚᱱᱟ ᱨᱮᱜᱮ ᱠᱟᱹᱴᱤᱡ ᱪᱩᱞᱩᱝ ᱵᱤᱞᱤ ᱯᱷᱨᱟᱭ ᱠᱟᱛᱮ ᱟᱹᱜᱩ ᱠᱟᱹᱧ᱾ ᱛᱚ ᱱᱤᱛᱚᱜ ᱱᱚᱣᱟ ᱯᱷᱟᱴᱟᱯᱷᱟᱴ ᱡᱚᱢ ᱞᱟᱹᱜᱤᱫ᱾ ᱟᱨ ᱵᱤᱴᱤ ᱫᱚ ᱚᱞᱨᱮᱰᱤ ᱡᱚᱢ ᱦᱩᱭ ᱠᱟᱭ, ᱟᱨ ᱵᱤᱴᱤ ᱟᱡ ᱵᱟᱵᱟ ᱦᱚᱸ ᱡᱚᱢ ᱠᱟᱛᱮ ᱪᱟᱞᱟᱣ ᱦᱩᱭ ᱠᱟᱱᱟ᱾ ᱟᱨ ᱡᱮᱦᱮᱛᱩ ᱢᱟᱱᱮ ᱞᱮᱴ ᱟᱠᱟᱱᱟᱹᱧ, ᱛᱚ ᱯᱷᱟᱴᱟᱯᱷᱟᱴ ᱠᱟᱹᱴᱤᱡ ᱪᱩᱞᱩᱝ ᱡᱚᱢ ᱞᱟᱹᱜᱤᱫ, ᱛᱟᱨᱯᱚᱨ ᱪᱚᱸᱫᱟ ᱵᱟᱥᱟᱝ ᱠᱚ ᱠᱚᱨᱟᱣ ᱦᱩᱭᱩᱜ ᱛᱤᱧ ᱠᱟᱱᱟ, ᱚᱲᱟᱜ ᱨᱮᱱᱟᱜ ᱠᱟᱹᱢᱤ ᱠᱚ ᱟᱵᱟᱨ ᱵᱟᱹᱠᱤ ᱢᱮᱱᱟᱜ ᱜᱮᱭᱟ᱾ ᱧᱟᱢ, ᱧᱟᱢ, ᱧᱟᱢ᱾ ᱢᱟᱢᱟ ᱡᱚᱢᱟᱢ? ᱨᱩᱴᱤ ᱡᱚᱢᱟᱢ? ᱱᱤᱭᱟᱹ ᱵᱤᱞᱤ? ᱴᱮᱥᱴᱤ? ᱴᱮᱥᱴᱤ? ᱪᱮᱫ ᱠᱚ ᱞᱟᱴᱷᱟ ᱟᱠᱟᱱ ᱱᱚᱰᱮ ᱢᱟᱢᱟ? ᱛᱚ ᱴᱷᱤᱠ ᱜᱮᱭᱟ, ᱵᱤᱴᱤ ᱢᱟ ᱠᱷᱮᱞᱮᱫ ᱟᱭ ᱱᱟᱦᱟᱜ, ᱤᱧ ᱥᱟᱶ ᱛᱮᱜᱮ ᱢᱮᱱᱟᱭᱟ, ᱟᱨ ᱤᱧ ᱦᱚᱸ ᱡᱚᱢ ᱞᱮᱜᱤᱧ, ᱛᱟᱨᱯᱚᱨ ᱟᱨᱚ ᱠᱟᱹᱢᱤ ᱠᱚ ᱠᱚᱨᱟᱣ ᱦᱩᱭᱩᱜᱼᱟ ᱱᱟᱦᱟᱜ᱾ ᱛᱚ ᱱᱚᱜᱼᱚᱭ ᱥᱳᱱᱟ ᱦᱮᱡ ᱥᱮᱴᱮᱨ ᱟᱠᱟᱱᱟᱭ, ᱟᱨ ᱦᱮᱱᱟᱝ ᱠᱷᱚᱱ ᱟᱨ ᱵᱟᱝ ᱦᱮᱡ ᱫᱟᱲᱮ ᱠᱟᱹᱫᱤᱧ, ᱮᱛᱚ ᱜᱮ ᱢᱟᱱᱮ ᱵᱤᱴᱤ ᱵᱚᱫᱢᱟᱥᱤᱜ ᱛᱟᱦᱮᱱᱟ, ᱱᱤᱛᱚᱜ ᱡᱟᱹᱯᱤᱫ ᱟᱠᱟᱭ᱾ ᱛᱚ ᱛᱮᱦᱮᱧᱟᱜ ᱢᱮᱱᱩ ᱦᱩᱭᱩᱜ ᱠᱟᱱᱟ ᱱᱚᱜᱼᱚᱭ ᱪᱤᱠᱮᱱ ᱥᱴᱩ, ᱥᱴᱩ᱾ ᱟᱨ ᱥᱟᱶᱛᱮ ᱱᱚᱰᱮ ᱢᱮᱱᱟᱜᱼᱟ ᱱᱟᱦᱟᱜ, ᱱᱚᱰᱮ ᱫᱚ ᱢᱮᱱᱟᱜᱼᱟ ᱵᱟᱸᱫᱷᱟ ᱠᱚᱯᱤ ᱨᱮᱱᱟᱜ ᱩᱛᱩ, ᱟᱨ ᱥᱟᱶᱛᱮ ᱱᱚᱰᱮ ᱫᱟᱠᱟ ᱟᱨ ᱥᱟᱶᱛᱮ ᱯᱟᱯᱚᱲ ᱢᱮᱱᱟᱜᱼᱟ᱾ ᱯᱟᱯᱚᱲ ᱵᱟᱥ᱾ ᱢᱮᱱᱩ ᱠᱚ ᱟᱨ ᱵᱤᱴᱤ ᱦᱚᱸ ᱦᱟᱨᱠᱮᱛ ᱠᱟᱱᱟᱭ ᱥᱮ, ᱛᱚ ᱚᱱᱟ ᱠᱷᱟᱹᱛᱤᱨ ᱢᱮᱛᱟ ᱠᱟᱫᱤᱧ ᱡᱮᱛᱮ ᱠᱚᱢ ᱪᱚᱸᱫᱟ ᱫᱟᱲᱮᱭᱟᱜ ᱯᱷᱚᱴᱟᱯᱷᱚᱴ ᱡᱚᱢ ᱞᱟᱹᱜᱤᱫ ᱞᱟᱡ ᱱᱤᱛᱚᱜ ᱵᱟᱧᱪᱟᱣ ᱫᱚᱨᱠᱟᱨ, ᱟᱨ ᱪᱮᱫ ᱦᱚᱸ ᱵᱟᱝᱟ᱾ ᱟᱨ ᱫᱟᱠᱟ ᱢᱟ ᱵᱟᱲᱟᱭ ᱜᱮᱭᱟ ᱯᱮ ᱱᱚᱣᱟ ᱫᱤᱥᱚᱢ ᱪᱟᱣᱞᱮ᱾ ᱦᱳᱭ, ᱟᱨ ᱵᱤᱴᱤ ᱫᱚ ᱛᱮᱦᱮᱧ ᱫᱚ ᱞᱚᱜᱚᱱ ᱞᱚᱜᱚᱱ ᱡᱚᱢ ᱵᱟᱲᱟ ᱠᱟᱛᱮ ᱡᱟᱹᱯᱤᱫ ᱦᱩᱭ ᱠᱟᱭ᱾ ᱦᱳᱭ᱾ ᱟᱨ ᱮᱛᱚ ᱡᱟᱞᱟᱛᱚᱱᱟ ᱠᱟᱫᱤᱧᱟ ᱟᱹᱞᱤᱧ ᱛᱮᱦᱮᱧ᱾ ᱵᱚᱛᱚᱨ ᱵᱚᱛᱚᱨ ᱟᱞᱜᱟ ᱨᱮ ᱡᱚᱢᱮᱜᱼᱟ ᱞᱤᱧ, ᱟᱞᱜᱟ ᱡᱟᱭᱜᱟ ᱨᱮ᱾ ᱟᱹᱰᱤ ᱠᱚᱥᱴᱚ ᱛᱮ ᱵᱮᱨᱮᱫ ᱞᱮᱠᱷᱟᱱ ᱦᱚᱪᱚ ᱠᱟᱫᱤᱧ ᱛᱮᱦᱮᱧ ᱫᱚ᱾ ᱱᱤᱛᱚᱜ ᱡᱟᱹᱯᱤᱫ ᱦᱚᱪᱚᱭ ᱠᱟᱱᱟ, ᱟᱹᱭᱩᱵ ᱵᱮᱲᱟ ᱦᱟᱨᱠᱮᱛ ᱢᱮᱭᱟ ᱱᱟ᱾ ᱫᱮᱠᱷᱤ᱾ तब का तब देख लेंगे ना। अभी थोड़ा सुकून से खा लेते हैं। ᱦᱮᱸ᱾ ᱪᱚᱞᱚ᱾ ᱨᱩᱢᱟ ᱦᱩᱭ ᱠᱤᱧ, ᱱᱤᱛᱚᱜ ᱥᱳᱱᱟ ᱜᱮ ᱪᱟᱠᱷᱟ ᱠᱟᱛᱮ ᱞᱟᱹᱭ ᱮᱱᱟ ᱪᱮᱠᱟ ᱦᱩᱭ ᱠᱟᱱᱟ᱾ ᱟᱹᱰᱤ ᱫᱤᱱ ᱯᱚᱨᱮ ᱵᱮᱱᱟᱣ ᱠᱟᱹᱧ ᱥᱴᱩ᱾ ᱟᱨ ᱱᱚᱣᱟ ᱨᱮᱭᱟᱲ ᱫᱤᱱ ᱟᱹᱰᱤ ᱪᱚᱨᱚᱠ ᱵᱩᱡᱷᱟᱹᱜ ᱜᱮᱭᱟ, ᱞᱚᱞᱚ ᱞᱚᱞᱚ, ᱡᱩᱫᱤ ᱠᱟᱹᱡ ᱨᱮᱭᱟᱲ ᱟᱠᱟᱱᱟ᱾ ᱞᱟᱹᱭ ᱢᱮ᱾ ᱱᱚᱣᱟ ᱢᱟ ᱦᱮᱞᱫᱤ ᱰᱟᱭᱮᱴ ᱠᱟᱱᱟ᱾ ᱵᱮᱥ ᱵᱩᱡᱷᱟᱹᱜ ᱠᱟᱱᱟ᱾ ᱯᱩᱨᱟᱹ ᱡᱷᱚᱛᱚ ᱥᱚᱵᱽᱡᱤ ᱥᱟᱞᱟᱜ ᱢᱮᱱᱟᱜᱼᱟ᱾ ᱱᱚᱣᱟ ᱨᱮ ᱢᱮᱱᱟᱜᱼᱟ, ᱚᱢᱨᱤᱛ ᱢᱮᱱᱟᱜᱼᱟ, ᱵᱤᱱᱥ ᱢᱮᱱᱟᱜᱼᱟ, ᱯᱷᱩᱞᱠᱚᱯᱤ, ᱜᱟᱡᱚᱨ, ᱯᱮᱸᱯᱮ᱾ ᱪᱤᱠᱮᱱ ᱩᱛᱩ ᱠᱷᱚᱱ ᱱᱚᱣᱟ ᱟᱨᱚ ᱵᱮᱥ ᱡᱟᱹᱥᱛᱤ ᱥᱤᱵᱤᱞ ᱠᱟᱱᱟ᱾ ᱦᱳᱭ, ᱦᱚᱞᱟ ᱢᱟ ᱪᱤᱠᱮᱱ ᱡᱚᱢ ᱞᱮᱭᱟ ᱞᱤᱧ ᱥᱮ, ᱚᱱᱟᱛᱮ ᱵᱷᱟᱵᱤ ᱠᱤᱧ ᱛᱮᱦᱮᱧ ᱠᱟᱹᱴᱤᱡ ᱟᱞᱜᱟ ᱜᱮ ᱵᱮᱱᱟᱣ ᱞᱟᱹᱜᱤᱫ, ᱟᱨ ᱪᱤᱠᱮᱱ ᱦᱚᱸ ᱠᱟᱹᱴᱤᱡ ᱠᱚᱢ ᱜᱮ ᱛᱟᱦᱮᱸ ᱞᱮᱱᱟ, ᱛᱚ ᱥᱚᱵᱽᱡᱤ ᱥᱟᱞᱟᱜ ᱵᱮᱱᱟᱣ ᱞᱮᱠᱷᱟᱱ ᱥᱴᱩ ᱠᱮ ᱥᱴᱩ᱾ ᱛᱚ ᱦᱳᱭ, ᱡᱚᱢ ᱞᱮᱜᱮ ᱞᱤᱧ ᱯᱷᱟᱴᱟᱯᱷᱟᱴ, ᱱᱤᱛᱚᱜ ᱜᱮ ᱵᱤᱨᱤᱫ᱾ ᱞᱚᱜᱚᱱ ᱡᱚᱢ ᱢᱮ, ᱵᱟᱝᱠᱷᱟᱱ ᱵᱤᱴᱤ ᱯᱮᱨᱮᱡ ᱞᱮᱠᱷᱟᱱ ᱡᱚᱢ ᱦᱚᱸ ᱵᱟᱭ ᱡᱚᱢ ᱦᱚᱪᱚ ᱞᱟᱝᱟ᱾ ᱟᱨ ᱛᱮᱦᱮᱧ ᱫᱚ ᱵᱤᱴᱤ ᱵᱟᱹᱱᱩᱜᱼᱟ, ᱛᱚ ᱚᱱᱟ ᱠᱷᱟᱹᱛᱤᱨ ᱛᱮ ᱱᱚᱣᱟ ᱠᱚ ᱡᱚᱛᱚ ᱥᱩᱨ ᱨᱮ ᱟᱹᱜᱩ ᱡᱚᱝ ᱠᱟᱱᱟᱞᱤᱧ᱾ ᱦᱳᱭ, ᱦᱳᱭ᱾ ᱵᱟᱝᱠᱷᱟᱱ ᱟᱹᱜᱩ ᱵᱟᱹᱞᱤᱧ ᱵᱟᱝᱠᱷᱟᱱ ᱩᱱᱤ ᱱᱚᱣᱟ ᱠᱚᱜᱮ ᱚᱪᱚᱜᱟᱭ, ᱟᱡ ᱜᱮ ᱪᱚᱸᱫᱟᱭᱟᱭ᱾ ᱱᱚᱜᱼᱚᱭ ᱱᱤᱛᱚᱜ ᱜᱮ ᱡᱟᱹᱯᱤᱫ ᱠᱷᱚᱱ ᱵᱮᱨᱮᱫ ᱟᱠᱟᱱᱟᱭ, ᱧᱮᱞ ᱛᱟᱵᱚᱱ ᱯᱮ᱾ ᱟᱨ ᱡᱮᱦᱮᱛᱩ ᱛᱤᱠᱤᱱ ᱮᱱᱟᱝ ᱨᱮ ᱡᱟᱹᱯᱤᱫ ᱞᱮᱜᱼᱟᱭ, ᱛᱚ ᱨᱮᱸᱜᱮᱡ ᱠᱟᱫᱮᱭᱟ, ᱚᱱᱟ ᱠᱷᱟᱹᱛᱤᱨ ᱱᱤᱛᱚᱜ ᱠᱟᱹᱴᱤᱡ ᱪᱩᱞᱩᱝ ᱥᱮᱨᱞᱟᱠᱥ ᱟᱹᱜᱩ ᱟᱠᱟᱫ ᱢᱤᱭᱟᱹᱧ᱾ ᱡᱚᱢᱟᱢ ᱛᱚ? ᱥᱩᱡᱤ ᱢᱟ ᱥᱮᱛᱟᱜ ᱨᱮ ᱡᱚᱢ ᱞᱮᱜᱼᱟᱢ ᱥᱮ? ᱵᱟᱝ ᱠᱩᱥᱤᱜ ᱠᱟᱱᱟᱢ ᱱᱚᱣᱟ ᱫᱚ? ᱨᱟᱹᱜᱤᱜ ᱠᱟᱱᱟᱢ? ᱥᱚᱨᱤ, ᱜᱟᱯᱟ ᱠᱷᱚᱱ ᱵᱮᱥᱟᱜ ᱵᱮᱱᱟᱣ ᱟᱢᱟᱹᱧ᱾ ᱛᱮᱦᱮᱧ ᱫᱚ ᱱᱚᱣᱟ ᱜᱮ ᱡᱚᱢ ᱠᱟᱜ ᱢᱮ ᱠᱟᱹᱴᱤᱡ᱾ ᱵᱟᱭ ᱠᱩᱥᱤᱜ ᱠᱟᱱᱟ᱾ ᱩᱱᱤ ᱫᱚ ᱱᱚᱣᱟ ᱠᱚ ᱡᱚᱢ ᱵᱟᱭ ᱠᱩᱥᱤᱜ ᱜᱮᱭᱟ᱾ ᱞᱟᱹᱭᱟ, "ᱮᱠᱷᱚᱱᱳ ᱠᱤ ᱜᱤᱫᱽᱨᱟᱹ ᱜᱤᱭᱟᱹᱧ ᱡᱮ ᱵᱷᱩᱞᱟᱹᱧ ᱠᱟᱱᱟ ᱯᱮ ᱱᱚᱣᱟᱛᱮ?" ᱛᱟᱭ ᱛᱚ ᱢᱟᱢᱟ? ᱛᱤᱠᱤᱱ ᱨᱮᱢᱟ ᱡᱚᱢ ᱞᱮᱜᱼᱟᱭ ᱫᱟᱠᱟ ᱜᱮ, ᱚᱱᱟ ᱠᱷᱟᱹᱛᱤᱨ ᱛᱮ ᱱᱤᱛᱚᱜ ᱠᱟᱹᱴᱤᱡ ᱦᱟᱞᱠᱟ ᱯᱷᱩᱞᱠᱟ ᱡᱚᱢ ᱦᱚᱪᱚᱭ ᱠᱟᱹᱱᱟᱹᱧ᱾ ᱟᱨ ᱛᱮᱦᱮᱧ ᱫᱚ ᱟᱹᱰᱤ ᱜᱷᱟᱹᱲᱤᱡ ᱡᱟᱹᱯᱤᱫ ᱞᱮᱜᱼᱟᱭ, ᱟᱹᱰᱤ ᱪᱚᱨᱚᱠ ᱡᱟᱹᱯᱤᱫ ᱞᱮᱜᱼᱟᱭ, ᱛᱚ ᱤᱧᱟᱹᱜ ᱠᱟᱹᱢᱤ ᱠᱚ ᱡᱷᱚᱛᱚ ᱦᱩᱭ ᱪᱟᱵᱟ ᱟᱠᱟᱱᱟ ᱚᱱᱟ ᱡᱟᱹᱯᱤᱫ ᱨᱮᱜᱮ᱾ ᱥᱯᱮᱥᱟᱞᱤ ᱵᱷᱤᱰᱤᱭᱳ ᱠᱚ ᱮᱰᱤᱴ ᱠᱟᱛᱮ ᱟᱯᱞᱳᱰ, ᱚᱱᱟ ᱫᱚ ᱟᱹᱰᱤ ᱪᱚᱨᱚᱠ ᱦᱩᱭ ᱞᱮᱱᱟ᱾ ᱛᱚ ᱯᱷᱟᱴᱟᱯᱷᱟᱴ ᱡᱚᱢ ᱦᱚᱪᱚᱭ ᱞᱟᱹᱜᱤᱫ ᱤᱧ, ᱛᱟᱨᱯᱚᱨ ᱠᱟᱹᱴᱤᱡ ᱪᱩᱞᱩᱝ ᱨᱮᱰᱤᱜ ᱟᱹᱧ ᱤᱧ, ᱨᱮᱰᱤ ᱵᱟᱲᱟ ᱠᱟᱛᱮ ᱛᱟᱨ ᱢᱟᱱᱮ ᱥᱚᱨᱴᱥ ᱠᱚ ᱠᱟᱹᱴᱤᱡ ᱨᱤᱞᱥ ᱠᱚ ᱵᱮᱱᱟᱣ ᱦᱩᱭᱩᱜᱼᱟ, ᱟᱹᱰᱤ ᱫᱤᱱ ᱠᱷᱚᱱ ᱵᱟᱝ ᱵᱮᱱᱟᱣ ᱦᱩᱭ ᱠᱟᱱᱟ ᱥᱮ᱾ ᱛᱚ ᱢᱟ ᱯᱷᱟᱴᱟᱯᱷᱟᱴ ᱡᱚᱢ ᱢᱮ᱾ One, two, three. ᱵᱟᱹᱵᱩ ᱫᱚ ᱟᱨᱚ ᱵᱷᱤᱛᱨᱤ ᱨᱮ᱾ ᱟᱨ ᱢᱤᱫᱴᱟᱝ ᱩᱱᱤ ᱮᱢᱟᱭ ᱢᱮ᱾ ᱯᱷᱟᱭᱱᱟᱞᱤ ᱦᱮᱡ ᱥᱮᱴᱮᱨ ᱠᱟᱱᱟᱞᱮ ᱱᱟᱦᱟᱜ ᱡᱷᱚᱛᱚ ᱱᱚᱣᱟ ᱯᱨᱚᱰᱟᱠᱴ ᱠᱚ ᱟᱹᱜᱩ ᱠᱟᱛᱮ, ᱚᱠᱟ ᱠᱚ ᱚᱱᱞᱟᱭᱤᱱ ᱨᱮ ᱚᱨᱰᱟᱨ ᱛᱟᱦᱮᱸ, ᱚᱠᱟ ᱠᱚ ᱚᱱᱞᱟᱭᱤᱱ ᱠᱷᱚᱱ ᱦᱮᱡ ᱠᱟᱱᱟ᱾ ᱪᱮᱫ ᱢᱟᱢᱟ, ᱨᱟᱹᱥᱠᱟᱹᱜ ᱠᱟᱱᱟᱢ? ᱟᱨ ᱢᱟᱢᱟ ᱨᱟᱹᱥᱠᱟᱹ ᱧᱮᱞ ᱛᱟᱵᱚᱱ ᱯᱮ᱾ ᱦᱮᱭ! ᱩᱱᱤ ᱵᱷᱟᱵᱤᱭᱟ ᱚᱠᱟᱴᱟᱜ ᱦᱟᱛᱟᱭᱟ, ᱚᱠᱟᱴᱟᱜ ᱦᱟᱛᱟᱭᱟ᱾ ᱛᱚ ᱯᱨᱟᱭ ᱛᱚ ᱩᱱᱤᱭᱟᱜ ᱜᱮ ᱡᱷᱚᱛᱚ ᱠᱤᱪᱷᱩ ᱜᱮ᱾ ᱛᱚ ᱧᱮᱞ ᱞᱮᱜᱮ ᱵᱚᱱ, ᱤᱧᱟᱹᱜ ᱢᱤᱫᱴᱟᱝ ᱠᱤ ᱵᱟᱨᱭᱟ ᱚᱨᱰᱟᱨ ᱞᱮᱫᱟᱹᱧ, ᱛᱚ ᱚᱠᱟᱴᱟᱜ ᱦᱮᱡ ᱠᱟᱱᱟ ᱤᱧ ᱦᱚᱸ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱛᱚ ᱢᱤᱫᱴᱮᱱ ᱢᱤᱫᱴᱮᱱ ᱠᱟᱛᱮ ᱨᱟᱲᱟ ᱞᱮᱜᱮ ᱵᱚᱱ, ᱦᱮᱸ᱾ ᱛᱚ ᱯᱷᱟᱨᱥᱴ ᱱᱚᱣᱟ ᱯᱮᱠᱮᱡᱤᱝ ᱴᱟ ᱜᱮᱫ ᱤᱧ᱾ ᱮ ᱢᱟᱢᱟ᱾ ᱳ ᱢᱟ᱾ ᱴᱮᱱ ᱴᱮᱱ᱾ ᱮᱨᱮ ᱵᱟᱵᱟ᱾ ᱪᱮᱫ ᱦᱮᱡ ᱠᱟᱱᱟ ᱢᱟᱢᱟ? ᱟᱭᱳ᱾ ᱱᱚᱭ, ᱴᱮᱱ ᱴᱮᱱ᱾ ᱪᱮᱫᱠᱟ ᱧᱮᱞᱚᱜ ᱠᱟᱱᱟ? ᱦᱮᱸ᱾ ᱵᱮᱥ ᱧᱮᱞᱚᱜ ᱠᱟᱱᱟ? ᱟᱪᱪᱷᱟ, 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 ᱟᱪᱪᱷᱟ᱾ ᱢᱟᱢᱟ, ᱱᱚᱣᱟ ᱨᱮ ᱥᱟᱣᱩᱱᱰ ᱦᱚᱸ ᱢᱮᱱᱟᱜᱼᱟ᱾ ᱦᱚ, ᱦᱚ, ᱦᱚ᱾ ᱱᱚᱣᱟ ᱦᱚᱸ ᱤᱧᱟᱹᱜ ᱦᱚᱸ ᱟᱹᱰᱤ ᱜᱟᱱ ᱤᱪᱪᱷᱟ ᱛᱟᱦᱮᱸ ᱞᱮᱱᱟ, ᱡᱮᱛᱮ ᱟᱞᱟᱜᱮ ᱡᱮᱛᱮ ᱦᱤᱡᱩᱜᱼᱟ ᱱᱟ, ᱦᱩᱭᱩᱜ ᱛᱟᱞᱟᱜᱟᱭ, ᱱᱚᱝᱠᱟ ᱢᱤᱫᱴᱤᱡ ᱴᱤᱣ ᱴᱤᱣ ᱵᱟᱞᱟ ᱠᱤᱨᱤᱧᱟᱹᱧ, ᱯᱩᱨᱟᱹ ᱦᱤᱲᱤᱧ ᱩᱛᱟᱹᱨ ᱟᱠᱟᱫᱟᱹᱧ, ᱢᱮᱰᱟᱢ᱾ ᱛᱚ ᱱᱚᱜᱼᱚᱭ ᱱᱚᱝᱠᱟᱱᱟᱜ ᱢᱤᱫᱴᱟᱝ ᱚᱨᱰᱟᱨ ᱞᱮᱫ ᱛᱟᱦᱮᱱᱟᱞᱤᱧ᱾ ᱛᱚ ᱟᱨᱚ ᱪᱮᱫ ᱪᱮᱫ ᱦᱮᱡ ᱠᱟᱱᱟ ᱫᱮᱠᱷᱟᱣ ᱠᱟᱹᱱᱟᱹᱧ᱾ ᱱᱚᱣᱟ ᱫᱚ ᱟᱢᱟᱜ ᱦᱩᱭᱩᱜᱼᱟ ᱥᱮ ᱥᱮᱬᱟᱭᱮᱱᱟ? ᱠᱟᱹᱴᱤᱡ ᱦᱟᱞᱠᱟ ᱥᱮᱬᱟᱭᱮᱱᱟ᱾ ᱵᱟᱝ, ᱥᱮᱬᱟ ᱜᱮ ᱵᱮᱥ, ᱥᱮᱬᱟ ᱜᱮ ᱵᱮᱥ᱾ ᱦᱳᱭ, ᱠᱟᱹᱴᱤᱡ ᱥᱮᱬᱟ ᱜᱮ ᱦᱟᱛᱟᱣ ᱠᱟᱹᱧ᱾ ᱦᱳᱭ᱾ ᱛᱚ ᱱᱚᱣᱟ ᱫᱚ ᱠᱟᱹᱴᱤᱡ ᱥᱮᱬᱟᱭᱮᱱᱟ ᱯᱟᱞᱮ᱾ ᱥᱮᱬᱟ ᱜᱮ ᱯᱨᱤᱯᱷᱟᱨ, ᱵᱟᱝᱟ, ᱥᱮᱬᱟ ᱜᱮ ᱵᱮᱥ᱾ ᱟᱪᱪᱷᱟ᱾ ᱰᱟᱠᱛᱚᱨ ᱨᱮᱠᱚᱢᱮᱱᱰ ᱮᱫᱟ ᱠᱚ ᱥᱮᱬᱟ᱾ ᱥᱮᱠᱮᱱᱰ ᱟᱨ ᱢᱤᱫᱴᱟᱝ ᱧᱮᱞ ᱞᱮᱜᱤᱧ ᱪᱮᱫ ᱦᱮᱡ ᱠᱟᱱᱟ᱾ ᱯᱨᱚᱛᱷᱚᱢ ᱢᱟ ᱵᱤᱴᱤᱭᱟᱜ ᱦᱮᱡ ᱠᱟᱱᱟ᱾ ᱱᱤᱭᱟᱹᱛᱮ ᱟᱡᱟᱜ ᱱᱤᱛᱚᱜ ᱵᱩᱡᱷᱟᱹᱣ ᱧᱟᱢᱟ ᱠᱤᱱ᱾ ᱱᱩᱠᱤᱱ᱾ ᱛᱟᱦᱞᱮ ᱠᱤ ᱤᱧ ᱫᱚ ᱵᱟᱫ ᱠᱟᱹᱫᱤᱧ ᱛᱮ ᱱᱩᱠᱤᱱ ᱢᱟ ᱵᱤᱴᱤ ᱛᱮᱫᱚ ᱫᱚᱢᱮ ᱠᱤᱱ ᱥᱚᱯᱤᱝ ᱮᱫᱟ ᱠᱤᱱ ᱱᱟ᱾ ᱛᱚ ᱱᱚᱜᱼᱚᱭ ᱱᱚᱣᱟᱴᱟᱜ ᱧᱮᱞ ᱞᱮᱜᱮ ᱵᱚᱱ ᱪᱮᱫ ᱢᱮᱱᱟᱜᱼᱟ᱾ ᱱᱚᱣᱟ ᱦᱚᱸ ᱵᱤᱴᱤᱭᱟᱜ ᱜᱮ᱾ ᱴᱮᱱ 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 ᱴᱮᱱ᱾ ᱱᱚᱣᱟ ᱪᱮᱫ ᱠᱟᱱᱟ? ᱪᱮᱫ ᱠᱟᱱᱟ ᱢᱟᱥᱮ? ᱞᱟᱹᱭ ᱫᱟᱲᱮᱭᱟᱜ ᱟᱢ? ᱫᱟᱜ ᱵᱚᱛᱚᱞ᱾ ᱱᱟ, ᱱᱟ, ᱱᱟ᱾ ᱱᱚᱣᱟ ᱫᱚ ᱯᱟᱣᱰᱟᱨ ᱠᱮᱥ᱾ ᱵᱟᱵᱟ᱾ ᱱᱮ, ᱯᱟᱣᱰᱟᱨ᱾ ᱯᱟᱣᱰᱟᱨ ᱫᱚᱦᱚ ᱞᱟᱹᱜᱤᱫ᱾ ᱟᱢ ᱵᱟᱵᱟ ᱛᱤᱥ ᱚᱞ ᱞᱮᱜᱼᱟ ᱥᱮ, ᱱᱚᱣᱟ ᱚᱡᱚᱜ ᱞᱮᱜᱼᱟ ᱥᱮ ᱯᱟᱣᱰᱟᱨ? ᱦᱮᱸ? ᱢᱟᱢᱟ? ᱦᱳᱭ, ᱜᱮᱫ ᱞᱟᱹᱜᱤᱫ᱾ ᱢᱟᱱᱮ ᱢᱤᱫᱴᱟᱝ ᱠᱟᱛᱮ ᱮᱢᱟᱭ ᱠᱟᱹᱱᱟᱹᱧ, ᱩᱱᱤ ᱫᱚ ᱚᱱᱟ ᱨᱮᱫᱚ ᱫᱷᱮᱭᱟᱱ ᱵᱟᱹᱱᱩᱜᱼᱟ᱾ ᱟᱢ ᱫᱚ ᱡᱩᱞᱩᱯ ᱪᱮᱛᱟᱱ ᱨᱮ ᱱᱚᱡᱚᱨ᱾ ᱦᱳᱭ᱾ ᱱᱚᱣᱟ ᱫᱚ ᱚᱠᱚᱭᱟᱜ ᱦᱩᱭ ᱫᱟᱲᱮᱭᱟᱜᱼᱟ, ᱵᱤᱴᱤᱭᱟᱜ ᱥᱮ ᱤᱧᱟᱹᱜ? ᱜᱮᱥ ᱢᱮ᱾ ᱟᱢᱟᱜ? ᱤᱱᱟᱹ ᱦᱩᱰᱤᱧᱟ ᱵᱤᱴᱤ᱾ ᱱᱚᱣᱟ ᱨᱮᱫᱚ ᱤᱧᱟᱹᱜ ᱢᱮᱱᱟᱜᱼᱟ᱾ ᱯᱷᱟᱭᱱᱟᱞᱤ ᱱᱚᱣᱟ ᱨᱮᱫᱚ ᱤᱧᱟᱹᱜ ᱢᱮᱱᱟᱜᱼᱟ, ᱤᱧᱟᱹᱜ, ᱤᱧᱟᱹᱜ᱾ ᱱᱚᱣᱟ ᱧᱮᱞ ᱛᱟᱵᱚᱱ ᱯᱮ, ᱢᱟᱢᱟ᱾ ᱚᱠᱟ ᱠᱚᱞᱮᱡᱽ ᱛᱮ ᱪᱟᱞᱟᱜ ᱟᱢ ᱥᱮ ᱪᱮᱫ? ᱦᱮᱸ? ᱠᱚᱞᱮᱡᱽ ᱠᱚ ᱪᱟᱞᱟᱜᱼᱟ ᱥᱮ ᱪᱮᱫ? ᱪᱮᱫᱟᱜ? ᱦᱮᱸ? ᱚᱰᱟᱨ ᱟᱠᱟᱫ ᱚᱱᱟ ᱠᱷᱟᱹᱛᱤᱨ ᱛᱮ᱾ ᱛᱚ ᱱᱚᱜᱼᱚᱭ ᱤᱧ ᱞᱟᱹᱜᱤᱫ ᱢᱤᱫᱴᱟᱝ ᱣᱟᱪ ᱚᱰᱟᱨ ᱞᱮᱫ ᱛᱟᱦᱮᱱᱤᱧ᱾ ᱨᱤᱞᱥ ᱵᱮᱱᱟᱣᱮᱫ ᱟᱢ, ᱨᱟᱭᱵᱟᱨ ᱠᱚ ᱦᱤᱡᱩᱜ ᱠᱟᱱ ᱛᱟᱢᱟ ᱠᱚ, ᱦᱚᱦᱚᱣᱟᱢ ᱠᱟᱱᱟ ᱠᱚ ᱥᱮ ᱪᱮᱫ? ᱦᱩᱭᱩᱜ ᱠᱟᱱᱟ, ᱦᱩᱭᱩᱜ ᱠᱟᱱᱟ᱾ ᱥᱚᱥᱛᱟ ᱢᱟᱞ, ᱡᱟᱥᱴ ᱯᱷᱚᱨ ᱥᱴᱟᱭᱤᱞ ᱞᱟᱹᱜᱤᱫ ᱦᱟᱛᱟᱣ ᱠᱟᱹᱧ᱾ ᱛᱤᱱᱟᱹᱜ ᱫᱤᱱ ᱪᱟᱹᱞᱩᱜᱼᱟ ᱵᱟᱝ ᱪᱟᱹᱞᱩᱜᱼᱟ ᱵᱟᱝ ᱞᱟᱹᱭ ᱫᱟᱲᱮᱭᱟᱜ ᱠᱟᱱᱟ᱾ ᱱᱚᱣᱟ ᱫᱚ ᱵᱤᱴᱤ ᱵᱟᱝ ᱥᱟᱵ ᱦᱚᱪᱚᱭᱤᱧ, ᱵᱟᱝᱠᱷᱟᱱ ᱦᱟᱛᱟᱭᱟ ᱱᱟᱦᱟᱜ᱾ ᱞᱟᱥᱴ ᱱᱚᱜᱼᱚᱭ᱾ ᱴᱮᱱ ᱴᱮᱱ᱾ ओ my God, ये तो नहीं ऑर्डर किए थे। ᱦᱮᱸ? ᱠᱟᱞᱟᱨ ᱟᱞᱜᱟ ᱟᱹᱜᱩ ᱦᱮᱡ ᱠᱟᱱᱟ, ᱤᱧ ᱫᱚ ᱟᱞᱜᱟ ᱠᱟᱞᱟᱨ ᱚᱰᱟᱨ ᱞᱤᱧ᱾ ᱥᱮᱢ ᱡᱤᱱᱤᱥ ᱜᱮ, ᱤᱧ ᱫᱚ ᱨᱮᱰ ᱠᱟᱞᱟᱨ ᱚᱰᱟᱨ ᱞᱤᱧ, ᱠᱤᱱᱛᱩ ᱵᱷᱮᱡᱟ ᱟᱠᱟᱫ ᱠᱚ ᱯᱤᱝᱠ ᱠᱟᱞᱟᱨ᱾ ᱛᱟᱦᱞᱮ ᱨᱤᱴᱟᱨᱱ ᱢᱮ᱾ ᱱᱚᱣᱟ? ᱯᱤᱝᱠ ᱯᱤᱝᱠ ᱵᱟᱝ ᱢᱮᱱᱟᱜ ᱛᱟ ᱥᱮ ᱪᱮᱫ? ᱚᱱᱟ ᱠᱷᱟᱹᱛᱤᱨ ᱛᱮ ᱦᱟᱱᱟ ᱢᱟᱲᱟᱝ ᱫᱷᱟᱣ ᱢᱤᱫᱴᱟᱝ ᱯᱤᱝᱠ, ᱢᱟᱢᱟ, ᱢᱟᱢᱟ, ᱦᱟᱯᱮ᱾ ᱦᱟᱯᱮ, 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 ᱛᱟᱦᱞᱮ, ᱢᱟᱢᱟ, ᱦᱟᱯᱮ, ᱦᱟᱯᱮ, ᱛᱟᱦᱞᱮ ᱱᱚᱣᱟ ᱦᱟᱯᱮ, ᱦᱟᱯᱮ, ᱢᱟᱢᱟ, ᱦᱟᱯᱮ, ᱱᱩᱭ ᱧᱮᱞ ᱠᱟᱱᱟ᱾ ᱛᱚ ᱦᱳᱭ, ᱡᱷᱚᱛᱚ ᱯᱨᱚᱰᱟᱠᱴ ᱜᱮ ᱵᱮᱥ ᱜᱮ ᱦᱮᱡ ᱠᱟᱱᱟ᱾ ᱞᱟᱥᱴ ᱚᱱᱟ ᱯᱨᱚᱰᱟᱠᱴ ᱴᱟᱜ ᱜᱮ, ᱚᱱᱟ ᱵᱤᱴᱤᱭᱟᱜ ᱨᱮᱰ ᱠᱟᱞᱟᱨ ᱚᱰᱟᱨ ᱞᱤᱧ, ᱢᱮᱨᱩᱱ ᱠᱟᱞᱟᱨ᱾ ᱚᱱᱟ ᱢᱤᱥᱳ ᱣᱟᱞᱟ ᱵᱟ? ᱱᱟ, ᱱᱟ, ᱚᱱᱟ ᱯᱷᱞᱤᱯᱠᱟᱨᱴ ᱠᱷᱚᱱᱟᱜ᱾ ᱯᱷᱞᱤᱯᱠᱟᱨᱴ? ᱯᱷᱞᱤᱯᱠᱟᱨᱴ ᱠᱷᱚᱱᱟᱜ ᱢᱮᱨᱩᱱ ᱠᱟᱞᱟᱨ ᱚᱰᱟᱨ ᱞᱤᱧ, ᱠᱤᱱᱛᱩ ᱱᱚᱣᱟ ᱠᱟᱞᱟᱨ ᱪᱮᱫᱟᱜ ᱦᱮᱡ ᱠᱟᱱᱟ ᱵᱟᱝ ᱵᱩᱡᱷᱟᱹᱣ ᱫᱟᱲᱮᱭᱟᱜ ᱠᱟᱱᱟ, ᱥᱮ ᱤᱧ ᱜᱮ ᱵᱷᱩᱞ ᱟᱠᱟᱫᱟᱹᱧ ᱵᱟᱝ ᱵᱩᱡᱷᱟᱹᱣ ᱫᱟᱲᱮᱭᱟᱜ ᱠᱟᱹᱱᱟᱹᱧ᱾ ᱡᱮ ᱪᱮᱠ ᱞᱟᱹᱜᱤᱫ᱾ ᱴᱷᱤᱠ ᱜᱮᱭᱟ, ᱪᱚᱞᱚ, ᱱᱚᱣᱟ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱟᱨ ᱦᱩᱰᱤᱧ ᱥᱟ ᱠᱟᱹᱴᱤᱡ ᱫᱮᱠᱷᱟ ᱠᱮᱫ ᱯᱮᱭᱟᱹᱧ ᱦᱚᱞ ᱵᱷᱤᱰᱤᱭᱳ, ᱪᱮᱫ ᱪᱮᱫ ᱚᱰᱟᱨ ᱞᱮᱫ ᱛᱟᱦᱮᱱᱟᱞᱮ ᱚᱱᱟ ᱠᱟᱹᱴᱤᱡ ᱠᱚ᱾ ᱢᱚᱱᱮ ᱠᱷᱟᱨᱟᱯ ᱮᱱᱟ ᱵᱟ? ᱢᱚᱱᱮ, ᱱᱚᱣᱟ ᱠᱟᱞᱟᱨ ᱦᱚᱸ ᱵᱮᱥ ᱜᱮ ᱧᱮᱞᱚᱜ ᱠᱟᱱᱟ, ᱦᱮᱸ? ᱦᱳᱭ, ᱠᱟᱞᱟᱨ ᱫᱚ ᱵᱮᱥ ᱧᱮᱞᱚᱜ ᱠᱟᱱᱟ᱾ ᱯᱤᱝᱠ ᱨᱮ ᱢᱮᱱᱟᱜᱼᱟ᱾ ᱟᱫᱚ ᱚᱱᱟ ᱜᱮ ᱪᱤᱠᱤ, ᱦᱟᱱᱟ ᱯᱤᱝᱠ ᱫᱚ ᱦᱟᱞᱠᱟ ᱯᱤᱝᱠ, ᱱᱚᱣᱟ ᱫᱚ ᱦᱳᱭ, ᱯᱤᱝᱠ ᱧᱮᱞ ᱞᱟᱹᱜᱤᱫ, ᱧᱮᱞ ᱞᱟᱹᱜᱤᱫ ᱯᱤᱪ ᱠᱟᱞᱟᱨ ᱠᱟᱱᱟ᱾ ᱧᱮᱞ ᱛᱮᱜᱮ ᱫᱚ ᱱᱚᱣᱟ ᱦᱚᱸ ᱪᱚᱨᱚᱠ ᱫᱚ ᱧᱮᱞᱚᱜ ᱠᱟᱱᱟ, ᱵᱤᱴᱤ ᱢᱟ ᱟᱨᱚ ᱪᱚᱨᱚᱠ ᱜᱮ ᱧᱮᱞᱚᱜᱼᱟ ᱱᱚᱣᱟ ᱠᱟᱞᱟᱨ ᱛᱮᱦᱚᱸ᱾ ᱠᱤᱱᱛᱩ ᱦᱳᱭ, ᱧᱮᱞ ᱞᱮᱜᱮ ᱵᱚᱱ ᱪᱮᱫ ᱦᱩᱭᱩᱜ ᱠᱟᱱᱟ, ᱚᱱᱟ ᱟᱹᱣᱨᱤ ᱰᱤᱥᱟᱭᱤᱰ ᱟᱹᱞᱤᱧ ᱱᱟᱦᱟᱜ᱾ ᱵᱤᱴᱤ ᱟᱡ ᱵᱟᱵᱟ ᱥᱟᱞᱟᱜ ᱨᱚᱯᱚᱲ ᱦᱩᱭᱩᱜᱼᱟ ᱱᱟᱦᱟᱜ, ᱛᱟᱨᱯᱚᱨᱮ ᱡᱟ ᱦᱩᱭᱩᱜ ᱠᱟᱱᱟ᱾ ᱦᱳᱭ, ᱪᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ, ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚᱯᱮ ᱦᱤᱲᱤᱧᱟ᱾ ᱟᱨ ᱟᱯᱮ ᱠᱚ ᱥᱟᱞᱟᱜ ᱱᱚᱝᱠᱟ ᱜᱮ ᱢᱚᱛ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱦᱚᱵᱮ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ᱾ ᱴᱟᱴᱟ᱾ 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 ᱢᱩᱣᱟ᱾ ᱯᱟᱯᱤ ᱫᱮ᱾ ᱢᱩᱣᱟ᱾ ᱛᱮᱦᱮᱧ ᱢᱩᱰ ᱵᱟᱹᱱᱩᱜᱼᱟ᱾ ᱪᱚᱞᱚ, ᱴᱟᱴᱟ᱾